ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ᱾ ᱛᱮᱦᱮᱧ ᱫᱚ ᱧᱮᱞᱟᱵᱚᱱ, ᱫᱮᱞᱟᱵᱚᱱ, ᱟᱵᱚᱣᱟᱜ ᱥᱟᱱᱛᱟᱲ ᱯᱟᱹᱨᱥᱤ ᱛᱤᱱᱟᱹᱜ ᱥᱚᱨᱮᱥᱟ? ᱟᱵᱚᱣᱟᱜ ᱥᱟᱱᱛᱟᱲ ᱯᱟᱹᱨᱥᱤ ᱛᱩᱞᱟᱹᱡᱚᱠᱷᱟᱭᱟᱵᱚᱱ ᱮᱴᱟᱜ ᱯᱟᱹᱨᱥᱤ ᱠᱷᱚᱱᱟᱜ, ᱟᱵᱚᱣᱟᱜ ᱥᱟᱱᱛᱟᱲ ᱯᱟᱹᱨᱥᱤ ᱫᱚ ᱛᱤᱱᱟᱹᱜ ᱥᱚᱨᱮᱥᱟ? ᱥᱟᱹᱨᱤᱜᱮ ᱟᱵᱚᱣᱟᱜ ᱥᱟᱱᱛᱟᱲ ᱯᱟᱹᱨᱥᱤ ᱫᱚ ᱟᱹᱰᱤᱜᱮ ᱥᱚᱨᱮᱥᱟ ᱢᱮᱱᱛᱮ ᱟᱹᱞᱤᱧ ᱞᱤᱧ ᱢᱮᱱᱟ᱾ ᱟᱯᱮ ᱠᱚ ᱵᱟᱲᱟᱭ ᱦᱚᱪᱚ ᱯᱮ ᱞᱟᱹᱜᱤᱫ ᱛᱮᱦᱮᱧ ᱱᱚᱣᱟ ᱠᱟᱛᱷᱟ ᱞᱤᱧ ᱞᱟᱹᱭ ᱟᱯᱮᱭᱟ ᱡᱮ ᱟᱵᱚᱣᱟᱜ ᱥᱟᱱᱛᱟᱲ ᱨᱚᱲ ᱫᱚ ᱛᱤᱱᱟᱹᱜ ᱥᱚᱨᱮᱥᱟ᱾ ᱩᱲᱤᱭᱟᱹ ᱛᱮᱵᱚᱱ ᱛᱩᱞᱟᱹᱡᱚᱠᱷᱟᱭᱟ, ᱩᱲᱤᱭᱟᱹ ᱟᱨ ᱥᱟᱱᱛᱟᱲ᱾ ᱤᱱᱟᱹ ᱯᱚᱨᱮ ᱦᱤᱱᱫᱤ ᱦᱚᱸᱵᱚᱱ ᱪᱟᱞᱟᱜᱼᱟ, ᱤᱝᱞᱤᱥ ᱦᱚᱸᱵᱚᱱ ᱪᱟᱞᱟᱜᱼᱟ, ᱛᱟᱢᱤᱞ, ᱛᱮᱞᱮᱜᱩ, ᱢᱟᱞᱟᱭᱟᱞᱚᱢ ᱮᱢᱟᱱ ᱛᱮᱭᱟᱜ ᱡᱚᱛᱚᱣᱟᱜ ᱨᱮᱜᱮ ᱵᱚᱱ ᱪᱟᱞᱟᱜᱼᱟ᱾ ᱢᱮᱱᱠᱷᱟᱱ ᱛᱮᱦᱮᱧ ᱫᱚ ᱯᱨᱚᱛᱷᱚᱢ ᱳᱰᱤᱥᱟ ᱫᱤᱥᱚᱢ ᱨᱤᱱᱤᱡ ᱠᱟᱱᱟᱞᱤᱧ, ᱚᱱᱟᱛᱮ ᱳᱰᱤᱭᱟ ᱨᱮᱱᱟᱜ ᱠᱟᱛᱷᱟ ᱢᱟᱲᱟᱝ ᱞᱤᱧ ᱞᱟᱹᱭᱟ᱾ ᱳᱰᱤᱭᱟ ᱢᱮᱱᱟᱠᱚ ᱟᱭᱱᱟ, ᱫᱚᱨᱯᱚᱬ ᱦᱚᱸᱠᱚ ᱢᱮᱛᱟᱜᱼᱟ ᱟᱭᱱᱟ, ᱟᱨ ᱧᱮᱞᱚᱜ ᱟᱹᱨᱥᱤ ᱦᱚᱸᱠᱚ ᱢᱮᱛᱟᱜᱼᱟ ᱟᱭᱱᱟ, ᱟᱨ ᱦᱚᱲ ᱦᱚᱸᱠᱚ ᱦᱚᱦᱚᱣᱟᱭ ᱠᱷᱟᱡ ᱫᱚ ᱡᱟᱦᱟᱸᱭ ᱢᱮᱛᱟᱭᱟᱠᱚ ᱟᱭᱱᱟ᱾ ᱛᱟᱦᱚᱞᱮ ᱠᱷᱟᱱ ᱚᱸᱰᱮ ᱡᱩᱫᱤ ᱵᱚᱱ ᱛᱩᱞᱟᱹᱡᱚᱠᱷᱟᱭᱟ, ᱛᱟᱦᱚᱞᱮ ᱠᱷᱟᱱ ᱫᱚ ᱟᱭᱱᱟ᱾ ᱛᱤᱨᱮ ᱡᱩᱫᱤ ᱥᱟᱵ ᱠᱟᱜᱼᱟᱭ ᱟᱭᱱᱟ, ᱮᱴᱟ ᱢᱳᱨ ᱟᱭᱱᱟ, ᱮᱴᱟ ᱢᱳᱨ ᱟᱭᱱᱟ ᱵᱟᱝ ᱢᱮᱱ ᱠᱟᱛᱮ ᱡᱩᱫᱤ ᱢᱮᱱᱟᱭ ᱟᱭᱱᱟ, ᱛᱟᱦᱚᱞᱮ ᱠᱷᱟᱱ ᱫᱚ ᱦᱟᱹᱱᱤ ᱦᱤᱡᱩᱜᱼᱟᱭ, ᱚᱴᱳᱢᱮᱴᱤᱠ ᱠᱩᱞᱤᱭᱟ, "କଣ ହେଲା?" "କିଛି ହେଇନି, ମୁଁ ତ କହୁଥିଲି ଆଇନା।" "ହଁ, ତମେ ଆସିବାକୁ କହିଥିଲ ବୋଲି ମୁଁ ଆସିଛି ଆଇନା।" ᱛᱟᱦᱚᱞᱮ ᱠᱷᱟᱱ ᱚᱸᱰᱮ ᱢᱤᱫᱴᱟᱝ ᱯᱷᱚᱞᱴ ᱜᱮ ᱛᱟᱠᱚᱣᱟ ᱫᱚᱥᱟᱨ᱾ ᱱᱚᱣᱟ ᱞᱤᱧ ᱢᱮᱱᱮᱫᱼᱟ, ᱢᱳᱵᱟᱭᱤᱞ, ᱢᱳᱵᱟᱭᱤᱞ ᱢᱚᱨᱚ᱾ ᱢᱳᱵᱟᱭᱤᱞ ᱵᱟᱝ ᱢᱮᱱ ᱠᱟᱛᱮ ᱡᱩᱫᱤ ᱟᱹᱞᱤᱧ ᱞᱤᱧ ᱢᱮᱱᱟ ᱢᱚᱨᱚ ᱠᱤᱝᱵᱟ ᱢᱚᱨ, ᱛᱟᱦᱚᱞᱮ ᱠᱷᱟᱱ ᱫᱚ ᱢᱚᱨ᱾ ᱢᱚᱨ ᱡᱩᱫᱤ ᱞᱤᱧ ᱢᱮᱱᱟ, ᱛᱟᱦᱚᱞᱮ ᱠᱷᱟᱱ ᱫᱚ ᱜᱩᱡᱩᱜ ᱦᱚᱸ ᱛᱟᱠᱚ ᱢᱚᱨ᱾ ᱛᱟᱦᱚᱞᱮ ᱠᱷᱟᱱ ᱫᱚ ᱢᱚᱨ, ᱜᱩᱡᱩᱜ ᱢᱮ, ᱚᱱᱟ ᱦᱚᱸ ᱢᱤᱫᱴᱟᱝ ᱛᱟᱠᱚ ᱯᱷᱚᱞᱴ᱾ ᱱᱩᱠᱩᱣᱟᱜ ᱡᱩᱫᱤ ᱵᱤᱱ ᱛᱩᱞᱟᱹ ᱡᱚᱠᱷᱟᱭᱟ, ᱟᱭᱢᱟ ᱯᱷᱚᱞᱴ ᱚᱱᱠᱟ ᱜᱮ ᱢᱮᱱᱟᱜᱼᱟ᱾ ᱟᱹᱰᱤᱜᱟᱱ ᱨᱮ ᱵᱟᱹᱲᱤᱡ ᱵᱷᱟᱥᱟ, ᱵᱟᱹᱲᱤᱡ ᱟᱲᱟᱝ ᱠᱟᱱ ᱛᱟᱠᱚᱣᱟ᱾ ᱪᱮᱬᱮ ᱡᱩᱫᱤ ᱢᱤᱫᱴᱟᱝ ᱵᱤᱱ ᱧᱮᱞᱮᱭᱟ, ᱟᱵ ᱟᱠᱟᱱᱟᱭ, ᱩᱱᱤ ᱠᱚ ᱢᱮᱱᱟ ᱵᱚᱥᱤᱪᱤ᱾ ᱪᱮᱬᱮ ᱦᱚᱸ ᱛᱟᱠᱚ ᱵᱚᱥᱤᱪᱤ, ᱢᱟᱱᱮ ᱟᱵᱤᱡ ᱦᱚᱸ ᱵᱚᱥᱤᱪᱤ᱾ ᱰᱟᱹᱝᱨᱤ ᱡᱩᱫᱤ ᱵᱩᱨᱩᱢ ᱟᱠᱟᱱᱟᱭ, ᱩᱱᱤ ᱦᱚᱸᱠᱚ ᱢᱮᱱᱟ ବସିଛି। ᱦᱚᱲᱮ ᱫᱩᱲᱩᱵ ᱟᱠᱟᱱ ᱨᱮᱦᱚᱸ ᱵᱚᱥᱤᱪᱷᱤ᱾ ᱫᱟᱠᱟ ᱠᱚ ᱪᱚᱸᱫᱟ ᱟᱠᱟᱫ ᱨᱮᱦᱚᱸ ᱵᱚᱥᱤᱪᱷᱤ᱾ ᱫᱟᱨᱮ ᱠᱚ ᱨᱚᱦᱚᱭ ᱨᱮᱦᱚᱸ ᱵᱚᱥᱮᱭᱵᱟ᱾ ᱦᱟᱥᱟ ᱵᱟᱹᱭᱥᱟᱹᱣ ᱟᱠᱟᱱ ᱨᱮᱦᱚᱸ ᱵᱚᱥᱤᱪᱷᱤ᱾ ᱛᱟᱦᱚᱞᱮ ᱠᱷᱟᱱ ᱫᱚ ᱛᱤᱱᱟᱹᱜ ᱜᱟᱱ ᱯᱷᱚᱞᱴ ᱢᱮᱱᱟᱜᱼᱟ? ᱟᱨ ᱟᱵᱚᱣᱟᱜ ᱛᱤᱱᱟᱹᱜ ᱞᱤᱞᱤ ᱵᱤᱛᱷᱤ ᱵᱷᱟᱥᱟ ᱠᱟᱱ ᱛᱟᱵᱚᱱᱟ᱾ ᱟᱵ, ᱪᱚᱸᱫᱟ, ᱫᱩᱲᱩᱵ, ᱵᱟᱹᱭᱥᱟᱹᱣ, ᱱᱚᱝᱠᱟ ᱟᱹᱰᱤ ᱪᱮᱦᱨᱟ ᱵᱷᱟᱥᱟ ᱠᱟᱱ ᱛᱟᱵᱚᱱᱟ᱾ ᱛᱮᱦᱮᱧ ᱡᱩᱫᱤ ᱟᱵᱚ ᱵᱚᱱ ᱧᱮᱞᱟ, ᱟᱵᱚᱣᱟᱜ ᱵᱷᱟᱥᱟ ᱨᱮ ᱯᱷᱚᱞᱴ ᱵᱟᱹᱱᱩᱜᱼᱟ ᱢᱮᱱᱛᱮ ᱫᱚ ᱵᱟᱝᱟ, ᱟᱵᱚᱣᱟᱜ ᱵᱷᱟᱥᱟ ᱨᱮᱦᱚᱸ, ᱟᱵᱚᱣᱟᱜ ᱯᱟᱹᱨᱥᱤ ᱨᱮᱦᱚᱸ ᱯᱷᱚᱞᱴ ᱫᱚ ᱢᱮᱱᱟᱜ ᱜᱮᱭᱟ᱾ ᱢᱮᱱᱠᱷᱟᱱ ᱟᱵᱚ ᱡᱩᱫᱤ ᱵᱚᱱ ᱛᱩᱞᱟᱹ ᱡᱚᱠᱷᱟᱭᱟ, ᱟᱹᱞᱤᱧ ᱞᱤᱧ ᱛᱩᱞᱟᱹ ᱡᱚᱠᱷᱟ ᱟᱠᱟᱫ, ᱟᱵᱚᱣᱟᱜ ᱥᱟᱱᱛᱟᱲ ᱫᱚ ᱢᱤᱫᱴᱟᱜ ᱜᱟᱱ ᱦᱚᱸ ᱵᱟᱹᱲᱤᱡ ᱫᱚ ᱵᱟᱹᱪᱩᱜ ᱟᱱᱟ ᱢᱮᱱᱛᱮ ᱟᱹᱞᱤᱧ ᱞᱤᱧ ᱯᱟᱱᱛᱮ ᱟᱠᱟᱫᱼᱟ᱾ ᱪᱮᱫᱟᱜ? ᱩᱲᱤᱥᱥᱟ ᱨᱮᱱ ᱦᱚᱲ ᱫᱚ, ᱩᱲᱤᱥᱥᱟ ᱨᱮᱱ ᱥᱟᱱᱛᱟᱲ ᱠᱚᱫᱚ ᱪᱮᱫ ᱠᱚ ᱪᱤᱠᱟᱹᱭᱟ? ᱩᱲᱤᱭᱟ ᱛᱮ ᱞᱮᱠᱟ ᱠᱚ ᱨᱚᱲ ᱠᱟᱱᱟ᱾ ᱩᱲᱤᱭᱟ ᱠᱚᱣᱟᱜ ᱠᱤᱪᱷᱤ ᱯᱟᱸᱡᱟ ᱯᱷᱟᱣᱲᱟ ᱠᱟᱛᱮ ᱩᱱᱠᱩ ᱞᱮᱠᱟ ᱠᱚ ᱨᱚᱲ ᱠᱟᱱᱟ᱾ ᱵᱮᱝᱜᱚᱞ ᱨᱮᱱ ᱪᱮᱫ ᱠᱚ ᱪᱤᱠᱟᱹᱭᱟ? ᱵᱮᱝᱜᱚᱞ ᱨᱮᱱ ᱢᱟ ᱵᱟᱹᱲᱛᱤ ᱥᱟᱱᱛᱟᱲ ᱛᱮᱢᱟ ᱵᱟᱠᱚ ᱨᱚᱲ ᱫᱟᱲᱮᱭᱟᱜᱼᱟ᱾ ᱚᱠᱟᱛᱮᱢ ᱪᱟᱞᱟᱜ ᱠᱟᱱᱟ ᱦᱚᱸ ᱵᱟᱠᱚ ᱢᱮᱱᱟ, ᱚᱠᱟᱛᱮᱢ ᱪᱟᱨᱟᱜ ᱠᱟᱱᱟ, ᱫᱩᱲᱩᱵ ᱟᱠᱟᱱᱟᱹᱧ, ᱫᱟᱠᱟᱢ ᱡᱚᱢ ᱠᱮᱫᱟ, ᱠᱮᱫᱟ ᱫᱚ, ᱫᱟ ᱫᱚ, ᱚᱱᱟ ᱫᱚ ᱢᱟᱱᱮ ᱪᱮᱫ ᱦᱚᱸ ᱯᱨᱚᱵᱞᱮᱢ ᱵᱟᱝ ᱠᱟᱱᱟ᱾ ᱠᱮᱫᱟ, ᱡᱚᱢ ᱠᱮᱫᱟᱢ, ᱧᱩ ᱠᱮᱫᱟᱢ, ᱦᱚᱭᱛᱳ ᱢᱟᱱᱮ ᱚᱱᱛᱮᱱᱟᱜ ᱞᱮᱠᱟ ᱛᱮᱫᱚ ᱱᱟᱯᱟᱭ ᱜᱮᱭᱟ᱾ ᱚᱱᱮ ᱡᱟᱦᱟᱸ ᱫᱩᱲᱩᱵ ᱟᱠᱟᱱᱟᱹᱧ, ᱦᱤᱡᱩᱜ ᱢᱮᱥᱮ, ᱪᱮᱫ ᱞᱮᱠᱟ ᱢᱮᱱᱟᱢᱟ, ᱚᱱᱠᱟ ᱟᱹᱰᱤᱜᱟᱱ ᱵᱟᱹᱲᱤᱡ ᱵᱷᱟᱥᱟ ᱛᱟᱠᱚ, ᱢᱟᱱᱮ ᱵᱟᱝ ᱯᱩᱥᱴᱟᱹᱣ ᱟᱲᱟᱝ ᱛᱟᱠᱚ ᱢᱮᱱᱟᱜᱼᱟ᱾ ᱩᱱᱠᱩ ᱫᱚ ᱛᱟᱹᱯᱩᱜ ᱜᱟᱹᱦᱞᱟᱹ ᱠᱚᱫᱚ ᱠᱚ ᱟᱫ ᱪᱟᱵᱟ ᱟᱠᱟᱜᱼᱟ᱾ ᱜᱩᱨᱩ ᱜᱚᱢᱠᱮ ᱡᱟᱦᱟᱸ ᱛᱟᱹᱯᱩᱜ ᱜᱟᱹᱦᱞᱟᱹ ᱟᱲᱟᱝ ᱮ ᱫᱚᱦᱚ ᱟᱠᱟᱫᱼᱟ, ᱚᱱᱟ ᱛᱟᱹᱯᱩᱜ ᱜᱟᱹᱦᱞᱟᱹ ᱟᱲᱟᱝ ᱫᱚ ᱵᱟᱹᱪᱩᱜ ᱟᱱᱟ᱾ ᱛᱟᱹᱯᱩᱜ ᱜᱟᱹᱦᱞᱟᱹ ᱟᱲᱟᱝ ᱫᱚ ᱩᱱᱠᱩ ᱫᱚ ᱵᱟᱹᱪᱩᱜ ᱟᱱ ᱛᱟᱠᱚᱣᱟ, ᱡᱚᱛᱚ ᱛᱟᱹᱯᱩᱜ ᱜᱟᱹᱦᱞᱟᱹ ᱫᱚᱠᱚ ᱚᱴᱟᱝ ᱪᱟᱵᱟ ᱟᱠᱟᱜᱼᱟ᱾ ᱚᱱᱟᱛᱮ ᱢᱤᱫᱴᱟᱝ ᱥᱮᱨᱮᱧ ᱨᱟᱣᱩᱨᱠᱮᱞᱟ ᱨᱮᱱ ᱠᱚ ᱚᱞ ᱟᱠᱟᱫ ᱛᱟᱦᱮᱸᱫ ᱥᱮᱠᱚ ᱥᱮᱨᱮᱧ ᱞᱮᱫ ᱛᱟᱦᱮᱸᱫ, "ᱵᱟᱝᱞᱟ ᱛᱮ ᱵᱩᱰᱟᱹᱜᱼᱟ, ᱥᱤᱵᱤᱞ ᱥᱚᱲᱚᱢ ᱩᱰᱟᱹᱜᱼᱟ᱾" ᱟᱹᱰᱤ ᱱᱟᱯᱟᱭ ᱥᱮᱨᱮᱧ᱾ ᱟᱫᱚ ᱚᱱᱮ ᱚᱱᱟ ᱞᱮᱠᱟ ᱢᱟᱱᱮ ᱵᱟᱝᱞᱟ ᱫᱤᱥᱚᱢ ᱨᱮᱱ ᱦᱚᱲ ᱠᱚᱫᱚ ᱡᱚᱛᱚ ᱥᱟᱦᱟ ᱛᱮᱠᱚ ᱤᱫᱤ ᱟᱠᱟᱫᱼᱟ᱾ ᱟᱫᱚ ᱚᱱᱮ ᱚᱱᱟ ᱥᱚᱢᱟᱡᱽ ᱟᱨ ᱥᱟᱶᱛᱟ ᱨᱮᱱᱟᱜ ᱠᱟᱛᱷᱟ ᱡᱩᱫᱤ ᱟᱵᱚ ᱵᱚᱱ ᱛᱩᱞᱟᱹ ᱡᱚᱠᱷᱟᱭᱟ, ᱛᱟᱦᱚᱞᱮ ᱠᱷᱟᱱ ᱫᱚ ᱟᱵᱚ ᱥᱟᱱᱛᱟᱲ ᱫᱚ ᱟᱹᱰᱤ ᱱᱟᱯᱟᱭᱟ, ᱟᱹᱰᱤ ᱥᱚᱨᱮᱥᱟ᱾ ᱢᱟ ᱛᱚᱵᱮ, ᱟᱨᱦᱚᱸ ᱱᱚᱝᱠᱟ ᱜᱮ ᱟᱹᱞᱤᱧᱟᱜ ᱤᱭᱩᱴᱩᱵᱽ ᱪᱮᱱᱮᱞ ᱪᱮ ᱦᱳᱣᱟᱴᱥᱮᱯ ᱪᱮᱱᱮᱞ ᱨᱮ ᱡᱚᱭᱮᱱ ᱠᱟᱛᱮ ᱛᱟᱦᱮᱱ ᱛᱟᱵᱚᱱ ᱯᱮ, ᱥᱟᱵᱥᱠᱨᱟᱭᱤᱵᱽ ᱛᱟᱵᱚᱱ ᱯᱮ, ᱥᱮᱭᱟᱨ ᱛᱟᱵᱚᱱ ᱯᱮ, ᱦᱟᱱᱛᱮ ᱟᱨᱦᱚᱸ ᱢᱟᱲᱟᱝ ᱥᱮᱫ ᱵᱷᱮᱡᱟ ᱤᱫᱤ ᱛᱟᱵᱚᱱ ᱯᱮ᱾ ᱟᱨᱦᱚᱸ ᱚᱱᱠᱟ ᱜᱮ ᱟᱹᱞᱤᱧᱟᱜ ᱪᱮᱱᱮᱞ ᱠᱚ ᱧᱮᱞ ᱵᱟᱲᱟ ᱤᱫᱤ ᱛᱟᱵᱚᱱ ᱯᱮ᱾ ᱱᱟᱯᱟᱭ ᱱᱟᱯᱟᱭ ᱠᱟᱛᱷᱟ ᱠᱚᱞᱤᱧ ᱞᱟᱹᱭ ᱟᱵᱚᱱᱟ, ᱥᱮᱨᱮᱧ ᱠᱚᱞᱤᱧ ᱞᱟᱹᱭ ᱟᱵᱚᱱᱟ, ᱠᱟᱹᱦᱱᱤ ᱠᱚᱞᱤᱧ ᱞᱟᱹᱭ ᱟᱵᱚᱱᱟ᱾ ᱟᱨ ᱥᱟᱹᱫᱷᱩ ᱨᱟᱢᱪᱟᱸᱫᱽ ᱢᱩᱨᱢᱩ ᱛᱤᱠᱤᱱ, ᱜᱚᱢᱠᱮ ᱛᱤᱠᱤᱱ ᱡᱟᱦᱟᱸ ᱠᱤᱱ ᱠᱟᱹᱢᱤ ᱟᱠᱟᱫ, ᱱᱤᱭᱟᱹ ᱯᱚᱨᱮ ᱫᱚ ᱚᱱᱟᱞᱤᱧ ᱞᱟᱹᱭ ᱟᱵᱚᱱᱟ᱾ ᱟᱨ ᱜᱩᱨᱩ ᱜᱚᱢᱠᱮ ᱛᱤᱠᱤᱱ ᱡᱟᱦᱟᱸ ᱠᱤᱱ ᱠᱟᱹᱢᱤ ᱟᱠᱟᱫ, ᱚᱱᱟᱞᱤᱧ ᱞᱟᱹᱭ ᱟᱵᱚᱱᱟ᱾ ᱟᱵᱚ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ, ᱥᱟᱹᱨᱤ ᱟᱨ ᱥᱟᱨᱱᱟ, ᱥᱟᱨᱱᱟ ᱟᱨ ᱥᱟᱹᱨᱤ, ᱚᱱᱟ ᱠᱤᱱ ᱫᱷᱚᱨᱚᱢ ᱨᱮᱱᱟᱜ ᱠᱟᱹᱦᱱᱤ ᱵᱚᱱ ᱟᱸᱡᱚᱢᱟ᱾ ᱢᱟ ᱮᱱᱠᱷᱟᱱ ᱥᱟᱱᱟᱢ ᱠᱚᱜᱮ ᱟᱹᱞᱤᱧ ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ᱾